ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱫᱚ ᱴᱟᱴᱟ ᱱᱟᱜᱟᱨ ᱡᱟᱢᱥᱮᱫᱽᱯᱩᱨ ᱤᱧ ᱥᱮᱴᱮᱨ ᱟᱠᱟᱱᱟ᱾ ᱟᱨ ᱱᱤᱛᱚᱜ ᱫᱚᱧ ᱪᱟᱞᱟᱜ ᱠᱟᱱᱟ ᱡᱩᱵᱽᱞᱤ ᱯᱟᱨᱠ, ᱡᱟᱦᱟᱸ ᱫᱚ ᱟᱹᱰᱤ ᱫᱤᱱ ᱠᱷᱚᱱ ᱟᱥ ᱛᱟᱦᱮᱸ ᱞᱮᱱᱟ ᱡᱮ ᱢᱮᱱᱛᱮ ᱡᱩᱵᱽᱞᱤ ᱯᱟᱨᱠ ᱤᱧ ᱧᱮᱞᱟ᱾ ᱛᱚ ᱚᱱᱟ ᱡᱩᱵᱽᱞᱤ ᱯᱟᱨᱠ ᱧᱮᱞ ᱞᱟᱹᱜᱤᱫ ᱜᱮ ᱤᱧ ᱱᱚᱜᱼᱚᱭ ᱢᱚᱦᱰᱟ ᱟᱠᱟᱱᱟ᱾ ᱛᱚ ᱫᱮᱞᱟ ᱵᱚᱱ ᱪᱟᱞᱟᱜᱼᱟ᱾ ᱦᱟᱱᱮ ᱱᱚᱜᱼᱚᱭ ᱪᱟᱞᱟᱜ ᱠᱟᱹᱱᱟᱹᱧ᱾ ᱟᱨ ᱯᱮ ᱧᱮᱞ ᱫᱟᱲᱮᱭᱟᱜᱼᱟ, ᱦᱟᱱᱮ ᱦᱟᱱᱟ ᱡᱟᱦᱟᱸ ᱡᱟᱹᱞᱤ ᱞᱟᱜᱟᱣ ᱢᱮᱱᱟᱜᱼᱟ, ᱡᱟᱦᱟᱸ ᱠᱚ ᱮᱥᱮᱫ ᱠᱟᱫᱟ, ᱚᱱᱟᱜᱮ ᱡᱩᱵᱽᱞᱤ ᱯᱟᱨᱠ ᱨᱮᱱᱟᱜ ᱜᱮᱴ ᱠᱟᱱᱟ᱾ ᱛᱚ ᱚᱱᱟᱨᱮ ᱮᱱᱴᱨᱤ ᱦᱩᱭᱩᱜᱼᱟ᱾ ᱟᱨ ᱫᱮᱞᱟ, ᱱᱤᱛᱚᱜ ᱠᱚ ᱠᱷᱩᱞᱟᱹᱣ ᱠᱟᱫᱟ ᱥᱮ ᱵᱟᱝ? ᱟᱹᱰᱤ ᱥᱮᱛᱟᱜ ᱥᱮᱛᱟᱜ ᱡᱩᱵᱽᱞᱤ ᱯᱟᱨᱠ ᱤᱧ ᱮᱱᱴᱨᱤ ᱠᱮᱜᱼᱟ᱾ ᱦᱟᱱᱮ ᱦᱟᱸᱰᱮ ᱜᱮᱴ ᱯᱮ ᱧᱮᱞ ᱫᱟᱲᱮᱭᱟᱜ ᱠᱟᱱᱟ, ᱚᱱᱟ ᱛᱟᱭᱚᱢ ᱨᱮ ᱢᱮᱱᱟᱜᱼᱟ᱾ ᱟᱨ ᱱᱤᱛᱚᱜ ᱫᱚ ᱤᱧ ᱫᱟᱬᱟᱭᱟ᱾ ᱛᱚ ᱫᱮᱞᱟᱝ ᱫᱟᱬᱟ ᱨᱮᱱᱟᱜ ᱤᱧ ᱥᱴᱟᱨᱴ ᱛᱟᱵᱚᱱᱟ᱾ ᱟᱨ ᱟᱹᱰᱤ ᱵᱮᱥ, ᱟᱹᱰᱤ ᱱᱟᱯᱟᱭ ᱵᱩᱡᱷᱟᱹᱜ ᱠᱟᱱᱟ ᱱᱚᱣᱟ ᱡᱟᱭᱜᱟ ᱨᱮ ᱦᱮᱡ ᱠᱟᱛᱮ᱾ ᱟᱨ ᱟᱹᱰᱤ ᱱᱟᱯᱟᱭ, ᱟᱹᱰᱤ ᱪᱚᱨᱚᱠ ᱟᱹᱭᱠᱟᱹᱜ ᱠᱟᱱᱟ᱾ ᱮᱨᱯᱚᱨᱮ ᱢᱟ ᱟᱹᱣᱨᱤᱧ ᱥᱩᱨᱩᱣᱟᱛᱟ, ᱱᱤᱛ ᱦᱚᱸᱧ ᱥᱩᱨᱩᱣᱟᱛᱟ ᱡᱩᱵᱽᱞᱤ ᱯᱟᱨᱠ ᱧᱮᱞ ᱞᱟᱹᱜᱤᱫ᱾ ᱛᱚ ᱯᱷᱟᱥᱴ ᱢᱟ ᱱᱤᱛᱤᱧ ᱮᱱᱴᱨᱤ ᱠᱮᱜᱼᱟ ᱟᱨ ᱫᱮᱞᱟᱝ ᱵᱚᱱ ᱫᱟᱬᱟ ᱞᱟᱹᱜᱤᱫ, ᱛᱷᱚᱲᱟ ᱢᱚᱥᱛᱤ ᱢᱚᱡᱟ ᱵᱚᱱ ᱦᱟᱛᱟᱣ ᱧᱚᱜᱟ᱾ ᱟᱨ ᱴᱷᱤᱠ ᱜᱮᱭᱟ, ᱫᱮᱞᱟᱝ ᱵᱚᱱ ᱧᱮᱞᱟ᱾ ᱛᱚ ᱟᱹᱰᱤ ᱵᱮᱥ ᱦᱟᱸᱜ ᱢᱚᱱᱮ ᱨᱮᱢᱟ ᱟᱹᱭᱠᱟᱹᱜ ᱠᱟᱱ᱾ ᱛᱚ ᱫᱮᱞᱟᱝ ᱵᱚᱱ ᱥᱩᱨᱩᱣᱟᱛ ᱞᱟᱹᱜᱤᱫ᱾ ᱚᱱᱟ ᱯᱮ ᱧᱮᱞ ᱫᱟᱲᱮᱭᱟᱜᱼᱟ, ᱱᱚᱰᱮ ᱠᱚ ᱚᱞ ᱠᱟᱜᱼᱟ, "Welcome to Jubilee Park." ᱟᱨ ᱫᱮᱞᱟᱝ ᱛᱮᱦᱮᱧᱟᱜ ᱵᱚᱱ ᱤᱱᱡᱚᱭ ᱢᱚᱥᱛᱤ ᱵᱚᱱ ᱦᱟᱛᱟᱣ ᱞᱟᱹᱜᱤᱫ᱾ ᱟᱨ ᱱᱚᱰᱮ ᱮᱱᱴᱨᱤ ᱞᱟᱹᱜᱤᱫ ᱫᱚ ᱠᱳᱱᱳ ᱯᱷᱤᱥ ᱵᱟᱹᱱᱩᱜᱼᱟ᱾ ᱟᱨ ᱧᱮᱞᱚᱜ ᱠᱟᱱᱟ ᱵᱚᱱ ᱫᱟᱬᱟᱱ ᱞᱟᱹᱜᱤᱫ ᱟᱹᱰᱤ ᱱᱟᱯᱟᱭ ᱱᱟᱯᱟᱭ ᱯᱷᱮᱥᱤᱞᱤᱴᱤ ᱧᱮᱞ ᱛᱮᱦᱚᱸ ᱟᱹᱭᱠᱟᱹᱜ ᱠᱟᱱᱟ᱾ ᱟᱨ ᱫᱮᱞᱟᱝ ᱵᱚᱱ ᱫᱟᱬᱟ ᱞᱟᱹᱜᱤᱫ, ᱛᱟᱨᱯᱚᱨᱮ ᱜᱮᱵᱚᱱ ᱵᱩᱡᱽ ᱫᱟᱲᱮᱭᱟᱜᱼᱟ ᱡᱮ ᱢᱮᱱᱛᱮ᱾ ᱥᱚᱵᱥᱮ ᱯᱮᱦᱞᱮ ᱟᱵᱚ ᱜᱚᱴᱟ ᱰᱟᱦᱟᱨ ᱵᱚᱱ ᱫᱟᱬᱟ ᱞᱟᱦᱟ ᱞᱮᱜᱮ, ᱩᱥᱠᱮ ᱵᱟᱫ ᱯᱷᱤᱨ ᱵᱷᱤᱛᱨᱤ ᱥᱮᱫ ᱵᱚᱱ ᱵᱚᱞᱚᱜᱼᱟ ᱠᱤᱪᱷᱩ ᱜᱷᱟᱹᱲᱤ ᱯᱚᱨᱮ ᱠᱷᱟᱡ ᱜᱮ᱾ ᱛᱚ ᱫᱮᱞᱟᱝ ᱵᱚᱱ ᱵᱚᱞᱚᱜ ᱜᱮᱭᱟ ᱦᱟᱸᱜ, ᱟᱨ ᱵᱚᱱ ᱧᱮᱞᱮᱫ ᱠᱟᱱᱟ ᱦᱟᱸᱜ ᱱᱚᱣᱟ ᱰᱟᱦᱟᱨ ᱛᱤᱱᱟᱹᱜ ᱛᱮ ᱩᱪᱩᱨ ᱢᱮᱱᱟᱜᱼᱟ ᱟᱨ ᱛᱤᱱᱟᱹᱜ ᱛᱮ ᱵᱟᱝ᱾ ᱯᱮᱦᱞᱮ ᱰᱟᱦᱟᱨ ᱵᱚᱱ ᱧᱮᱞ ᱞᱮᱜᱮ, ᱛᱟᱨ ᱵᱟᱫᱮ ᱯᱷᱤᱨ ᱵᱷᱤᱛᱨᱤ ᱥᱮᱱ ᱵᱚᱞᱚ ᱠᱟᱛᱮ ᱚᱱᱟ ᱮᱱᱴᱨᱤ ᱵᱚᱱ ᱦᱟᱛᱟᱣᱟ, ᱟᱨ ᱵᱷᱤᱛᱨᱤ ᱨᱮ ᱪᱮᱫ ᱠᱚ ᱢᱮᱱᱟᱜᱼᱟ ᱟᱨ ᱪᱮᱫ ᱠᱚ ᱵᱟᱹᱱᱩᱜᱼᱟ, ᱚᱱᱟ ᱠᱚᱵᱚᱱ ᱧᱮᱞᱟ᱾ ᱛᱚ ᱴᱷᱤᱠ ᱜᱮᱭᱟ, ᱯᱮᱦᱞᱮ ᱵᱚᱱ ᱱᱚᱛᱮ ᱵᱚᱱ ᱫᱟᱬᱟ ᱞᱮᱜᱮ᱾ Children's corner. ᱜᱟᱛᱮ ᱠᱚ, ᱱᱚᱰᱮᱱᱟᱜ ᱱᱮᱪᱟᱨ ᱜᱮ ᱤᱱᱟᱹᱜ ᱯᱷᱮᱱᱴᱟᱥᱴᱤᱠ ᱢᱮᱱᱟᱜᱼᱟ, ᱤᱱᱟᱹᱜ ᱢᱚᱡᱽ ᱢᱮᱱᱟᱜᱼᱟ, ᱟᱨ ᱟᱹᱰᱤ ᱵᱮᱥ ᱟᱹᱭᱠᱟᱹᱜ ᱠᱟᱱᱟ᱾ ᱟᱨ ᱛᱮᱦᱮᱧ ᱫᱚ ᱦᱩᱭᱩᱜ ᱠᱟᱱᱟ 27 ᱰᱤᱥᱮᱢᱵᱚᱨ 2025, ᱟᱨ ᱛᱮᱦᱮᱧ ᱞᱮᱠᱟᱱ ᱫᱤᱱ ᱨᱮ ᱤᱧ ᱥᱮᱴᱮᱨ ᱟᱠᱟᱱᱟ᱾ ᱟᱨ ᱱᱚᱜᱼᱚᱭ ᱧᱮᱞ ᱦᱩᱭᱩᱜ ᱠᱟᱱᱟ, ᱧᱮᱞ ᱟᱵᱚᱱ ᱛᱤᱱᱟᱹᱜ ᱢᱚᱡᱽ, ᱛᱤᱱᱟᱹᱜ ᱯᱷᱮᱱᱴᱟᱥᱴᱤᱠ ᱢᱮᱱᱟᱜᱼᱟ᱾ ᱟᱹᱰᱤ ᱫᱤᱱ ᱠᱷᱚᱱ ᱠᱩᱠᱢᱩ ᱟᱨ ᱟᱥᱟ ᱛᱟᱦᱮᱸ ᱞᱮᱱᱟ ᱡᱮ ᱢᱮᱱᱛᱮ ᱢᱤᱫ ᱫᱤᱱ ᱪᱟᱞᱟᱣ ᱦᱩᱭᱩᱜᱼᱟ, ᱡᱩᱵᱽᱞᱤ ᱯᱟᱨᱠ ᱧᱮᱞ ᱦᱩᱭᱩᱜᱼᱟ᱾ ᱛᱚ ᱱᱚᱜᱼᱚᱭ ᱛᱮᱦᱮᱧ ᱚᱱᱟ ᱫᱤᱱ ᱥᱮᱴᱮᱨ ᱠᱟᱱᱟ ᱟᱨ ᱱᱚᱣᱟ ᱧᱮᱞ ᱨᱮᱱᱟᱜ ᱢᱤᱫ ᱢᱚᱠᱟ ᱧᱟᱢ ᱠᱟᱱᱟ ᱱᱚᱣᱟ ᱞᱟᱭᱤᱯᱷ ᱨᱮ᱾ ᱣᱟᱣ, ᱪᱮᱫ ᱯᱷᱮᱱᱴᱟᱥᱴᱤᱠ ᱜᱮ ᱧᱮᱞᱚᱜ ᱠᱟᱱᱟ, ᱱᱚᱜᱼᱚᱭ ᱵᱚᱱ ᱧᱮᱞ ᱫᱟᱲᱮᱭᱟᱜᱼᱟ᱾ ᱟᱨ ᱟᱹᱰᱤ ᱵᱮᱥ ᱱᱚᱛᱮ ᱦᱚᱸ ᱢᱮᱱᱟᱜᱼᱟ, ᱧᱮᱞ ᱫᱟᱲᱮᱭᱟᱜ ᱯᱮ᱾ ᱟᱹᱰᱤ ᱜᱮ ᱪᱚᱨᱚᱠ ᱟᱨ ᱟᱹᱰᱤ ᱵᱮᱥ ᱧᱮᱞᱚᱜ ᱠᱟᱱᱟ᱾ ᱧᱮᱞ ᱫᱟᱲᱮᱭᱟᱜ ᱯᱮ, ᱡᱩᱵᱽᱞᱤ ᱯᱟᱨᱠ ᱠᱟᱱᱟ᱾ ᱱᱚᱣᱟ ᱠᱚᱨᱮ ᱩᱱᱠᱩ ᱦᱚᱲ ᱠᱚ ᱭᱳᱜᱟᱭᱮᱫ ᱠᱟᱱᱟ᱾ ᱱᱚᱣᱟ ᱠᱚᱨᱮ ᱛᱤᱱ ᱠᱷᱚᱡ ᱪᱚᱠᱚ ᱫᱟᱬᱟ ᱠᱚ ᱦᱮᱡ ᱠᱟᱱᱟ᱾ ᱟᱨ ᱤᱧ ᱱᱚᱰᱮ 9:50 ᱨᱮᱧ ᱮᱱᱴᱨᱤ ᱟᱠᱟᱫᱼᱟ᱾ ᱟᱨ ᱱᱚᱜᱼᱚᱭ ᱦᱟᱸᱜ ᱧᱮᱞᱮᱫ ᱠᱟᱹᱱᱟᱹᱧ, ᱧᱮᱞ ᱪᱟᱵᱟ ᱫᱟᱲᱮᱭᱟᱜ ᱠᱟᱹᱱᱟᱹᱧ ᱥᱮ ᱵᱟᱝ, ᱧᱮᱞ ᱢᱩᱪᱟᱹᱫ ᱫᱟᱲᱮᱭᱟᱜ ᱠᱟᱹᱱᱟᱹᱧ ᱥᱮ ᱵᱟᱝ, ᱪᱮᱫᱟᱜ ᱥᱮ ᱞᱟᱹᱭ ᱨᱮ ᱟᱸᱡᱚᱢᱚᱜᱼᱟ ᱡᱮ ᱢᱮᱱᱛᱮ ᱡᱩᱵᱽᱞᱤ ᱯᱟᱨᱠ ᱫᱚ ᱟᱹᱰᱤ ᱜᱮ ᱢᱟᱨᱟᱝ ᱜᱮᱭᱟ, ᱟᱹᱰᱤ ᱜᱮ ᱞᱟᱹᱴᱩ ᱜᱮᱭᱟ᱾ ᱟᱨ ᱥᱟᱹᱨᱤ ᱜᱮ ᱧᱮᱞ ᱛᱮᱦᱚᱸ ᱧᱮᱞᱚᱜ ᱠᱟᱱᱟ ᱟᱹᱰᱤ ᱞᱟᱹᱴᱩ ᱜᱮ, ᱟᱹᱰᱤ ᱢᱟᱨᱟᱝ ᱜᱮ᱾ ᱟᱨ ᱧᱮᱞ ᱯᱮ, ᱡᱟᱢᱥᱮᱫᱽ ᱡᱟᱢᱥᱮᱫᱽᱡᱤ ᱱᱟᱥᱨᱟᱱᱡᱤ ᱴᱟᱴᱟ᱾ ᱢᱟᱱᱮ ᱡᱤᱣᱤ ᱮᱠᱫᱚᱢ ᱟᱹᱰᱤ ᱡᱤᱭᱟᱹᱲ ᱩᱛᱟᱹᱨ ᱮᱱᱟ ᱟᱨ ᱟᱹᱰᱤ ᱵᱮᱥ ᱜᱤᱧ ᱵᱩᱡᱷᱟᱹᱣᱮᱫ ᱠᱟᱱᱟ᱾ ᱧᱮᱞ ᱫᱟᱲᱮᱭᱟᱜ ᱯᱮ, ᱱᱚᱣᱟ ᱠᱚᱨᱮ ᱛᱤᱱᱟᱹᱜ ᱞᱮᱜᱮᱡ ᱞᱮᱜᱮᱡ ᱢᱚᱡᱽ ᱢᱚᱡᱽ ᱵᱟᱦᱟ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜᱼᱟ, ᱛᱤᱱᱟᱹᱜ ᱪᱚᱨᱚᱠ ᱪᱚᱨᱚᱠ ᱧᱮᱞᱚᱜ ᱠᱟᱱᱟ᱾ ᱟᱨ ᱥᱟᱶᱛᱮ ᱫᱟᱨᱮ ᱱᱟᱹᱲᱤ ᱦᱚᱸ ᱢᱚᱡᱽ ᱜᱮ ᱧᱮᱞᱚᱜ ᱠᱟᱱᱟ᱾ ᱟᱨ ᱜᱚᱴᱟ ᱜᱮ ᱪᱟᱨᱚ ᱛᱚᱨᱚᱯ ᱢᱮᱱᱟᱜᱼᱟ᱾ ᱟᱨ ᱟᱹᱰᱤ ᱞᱟᱹᱴᱩ ᱢᱮᱱᱟᱜᱼᱟ, ᱟᱹᱰᱤ ᱟᱹᱰᱤ ᱵᱮᱥ᱾ ᱟᱨ ᱪᱮᱫ ᱤᱧ ᱢᱮᱱᱟ, ᱮᱠᱫᱚᱢ ᱞᱟᱹᱭ ᱛᱮᱦᱚᱸ ᱯᱟᱥᱮᱡ ᱤᱱᱟᱹᱜ ᱵᱟᱹᱧ ᱞᱟᱹᱭ ᱫᱟᱲᱮᱭᱟᱜᱼᱟ ᱡᱮ ᱢᱮᱱᱛᱮ ᱛᱤᱱᱟᱹᱜ ᱵᱮᱥ ᱟᱨ ᱛᱤᱱᱟᱹᱜ ᱢᱚᱡᱽ ᱟᱨ ᱛᱤᱱᱟᱹᱜ ᱱᱟᱯᱟᱭ᱾ ᱡᱟᱦᱟᱸᱭ ᱠᱚ ᱡᱩᱫᱤ ᱟᱯᱮ ᱦᱚᱸ ᱡᱩᱵᱽᱞᱤ ᱯᱟᱨᱠ ᱨᱮ ᱦᱤᱡᱩᱜ ᱥᱟᱱᱟᱭᱮᱫ ᱯᱮᱭᱟ, ᱫᱟᱬᱟ ᱥᱟᱱᱟᱭᱮᱫ ᱯᱮᱭᱟ, ᱤᱱᱡᱚᱭ ᱥᱟᱱᱟᱭᱮᱫ ᱯᱮᱭᱟ, ᱞᱟᱭᱤᱯᱷ ᱨᱮ ᱡᱟᱦᱟᱱᱟᱜ ᱮᱱᱴᱟᱨᱴᱮᱱᱢᱮᱱᱴ ᱥᱟᱱᱟᱭᱮᱫ ᱯᱮᱭᱟ, ᱛᱚ ᱡᱟᱹᱨᱩᱲ ᱱᱚᱣᱟ ᱡᱩᱵᱽᱞᱤ ᱯᱟᱨᱠ ᱦᱤᱡᱩᱜ ᱛᱟᱵᱚᱱ ᱯᱮ᱾ ᱟᱨ ᱵᱮᱥ ᱠᱷᱚᱡ ᱟᱯᱱᱟᱨ ᱞᱟᱭᱤᱯᱷ ᱛᱷᱚᱲᱟ ᱵᱚᱦᱩᱛ ᱱᱚᱰᱮ ᱴᱟᱭᱤᱢ ᱥᱯᱮᱱᱰ ᱛᱟᱵᱚᱱ ᱯᱮ, ᱡᱟᱦᱟᱸ ᱛᱮᱫᱚ ᱠᱩᱪ ᱛᱚ ᱢᱟᱭᱤᱱᱰ ᱥᱮᱴ ᱨᱮ ᱱᱟᱯᱟᱭ ᱪᱤᱨᱜᱟᱹᱞ ᱦᱤᱡᱩᱜᱼᱟ ᱟᱨ ᱱᱟᱯᱟᱭ ᱵᱩᱡᱷᱟᱹᱜᱚᱜᱼᱟ᱾ ᱛᱚ ᱚᱱᱟ ᱠᱷᱟᱹᱛᱤᱨ ᱜᱮ ᱤᱧ ᱦᱚᱸ ᱱᱚᱜᱼᱚᱭ ᱫᱟᱬᱟᱧ ᱦᱮᱡ ᱟᱠᱟᱱᱟ᱾ ᱟᱨ ᱱᱚᱣᱟ ᱞᱟᱭᱤᱯᱷ ᱨᱮᱱᱟᱜ ᱢᱤᱫ ᱱᱮᱪᱟᱨ ᱞᱟᱭᱤᱯᱷ, ᱡᱟᱦᱟᱸ ᱫᱚ ᱧᱮᱞ ᱡᱚᱝ ᱨᱮᱱᱟᱜ ᱡᱟᱹᱨᱩᱲ, ᱢᱟᱱᱮ ᱟᱯᱱᱟᱨ ᱩᱯᱚᱨ ᱨᱮ ᱵᱩᱡᱷᱟᱹᱣ ᱛᱟᱵᱚᱱ ᱯᱮ ᱥᱮ ᱟᱹᱭᱠᱟᱹᱣ ᱛᱟᱵᱚᱱ ᱯᱮ ᱡᱮ ᱞᱟᱭᱤᱯᱷ ᱨᱮ ᱡᱟᱦᱟᱱᱟᱜ ᱵᱟᱝ ᱡᱟᱦᱟᱱᱟᱜ ᱧᱮᱞ ᱫᱚ ᱜᱟᱱᱚᱜ ᱜᱮᱭᱟ ᱟᱨ ᱞᱟᱭᱤᱯᱷ ᱨᱮ ᱫᱟᱬᱟ ᱜᱟᱱᱚᱜᱚᱜ ᱜᱮᱭᱟ᱾ ᱛᱚ ᱚᱱᱟ ᱠᱷᱟᱹᱛᱤᱨ ᱛᱮ ᱟᱯᱮ ᱡᱟᱦᱟᱸ ᱨᱮᱜᱮ ᱦᱤᱡᱩᱜ ᱯᱮ, ᱢᱮᱱᱠᱷᱟᱱ ᱡᱩᱵᱽᱞᱤ ᱯᱟᱨᱠ ᱦᱚᱸ ᱱᱤᱥᱪᱚᱭ ᱦᱤᱡᱩᱜ ᱯᱮ ᱟᱨ ᱟᱯᱮᱭᱟᱜ ᱢᱚᱱᱮ ᱡᱤᱣᱤ ᱟᱹᱰᱤ ᱡᱤᱭᱟᱹᱲ ᱛᱟᱵᱚᱱ ᱯᱮ᱾ ᱤᱧ ᱦᱚᱸᱧ ᱧᱮᱞᱮᱫ ᱠᱟᱱᱟ ᱱᱤᱛᱚᱜ ᱛᱤᱱᱟᱹᱜ ᱜᱷᱟᱹᱲᱤᱡ ᱛᱮᱧ ᱫᱟᱬᱟ ᱢᱩᱪᱟᱹᱫ ᱫᱟᱲᱮᱭᱟᱜ ᱠᱟᱱᱟ ᱥᱮ ᱵᱟᱹᱧ ᱢᱩᱪᱟᱹᱫ ᱫᱟᱲᱮᱭᱟᱜ ᱠᱟᱱᱟ, ᱢᱮᱱᱠᱷᱟᱱ ᱤᱧᱟᱹᱜ ᱴᱟᱭᱤᱢ ᱞᱤᱢᱤᱴ ᱢᱮᱱᱟᱜᱼᱟ, ᱪᱮᱫᱟᱜ ᱥᱮ ᱤᱧᱟᱹᱜ ᱮᱠᱡᱟᱢ ᱢᱮᱱᱟᱜᱼᱟ ᱱᱚᱰᱮ ᱡᱟᱢᱥᱮᱫᱽᱯᱩᱨ ᱨᱮᱜᱮ᱾ ᱛᱚ ᱚᱱᱟ ᱴᱟᱭᱤᱢ ᱦᱚᱸ ᱧᱮᱞ ᱦᱩᱭᱩᱜᱼᱟ᱾ ᱟᱨ ᱱᱚᱜᱼᱚᱭ ᱱᱤᱛᱚᱜ ᱥᱮᱛᱟᱜ 9 ᱵᱟᱡᱮᱜ ᱠᱟᱱᱟ ᱦᱟᱸᱜ, ᱟᱨ ᱱᱤᱛ ᱠᱷᱚᱱ ᱦᱟᱸᱜ ᱞᱟᱜᱽ ᱵᱷᱟᱜᱽ 12, 12:30 ᱵᱟᱡᱮ ᱦᱟᱹᱵᱤᱡ ᱱᱚᱰᱮ ᱴᱟᱭᱤᱢ ᱥᱯᱮᱱᱰ ᱦᱩᱭᱩᱜᱼᱟ᱾ ᱤᱱᱟᱹ ᱯᱚᱨᱮ ᱯᱷᱤᱨ ᱟᱯᱱᱟᱨ ᱴᱟᱭᱤᱢ ᱧᱮᱞ ᱠᱟᱛᱮ ᱚᱲᱟᱜ ᱪᱟᱞᱟᱣ ᱦᱩᱭᱩᱜᱼᱟ᱾ ᱟᱨ ᱚᱲᱟᱜ ᱪᱟᱞᱟᱣ ᱦᱩᱭᱩᱜᱼᱟ, ᱪᱮᱫ, ᱢᱟᱱᱮ ᱮᱠᱡᱟᱢ ᱢᱮᱱᱟᱜ ᱛᱚ, ᱮᱠᱡᱟᱢ ᱪᱟᱞᱟᱣ ᱦᱩᱭᱩᱜᱼᱟ᱾ ᱛᱚ ᱴᱷᱤᱠ ᱜᱮᱭᱟ, ᱢᱟ ᱟᱨᱚ ᱪᱮᱫ ᱠᱚᱧ ᱩᱫᱩᱜ ᱟᱵᱚᱱ ᱠᱟᱱᱟ, ᱛᱷᱚᱲᱟ ᱜᱟᱱ ᱧᱮᱞ ᱛᱟᱵᱚᱱ ᱯᱮ᱾ ᱟᱨ ᱵᱮᱥ ᱠᱷᱚᱡ ᱟᱯᱱᱟᱨ ᱟᱯᱱᱟᱨ ᱤᱧᱟᱹᱜ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣᱮᱫ ᱠᱟᱱᱟ, ᱚᱱᱟ ᱯᱷᱤᱞᱤᱝ ᱯᱮ ᱞᱟᱹᱭ ᱫᱟᱲᱮᱭᱟᱜᱼᱟ᱾ ᱛᱚ ᱴᱷᱤᱠ ᱜᱮᱭᱟ, ᱫᱮᱞᱟ ᱟᱨᱚ ᱵᱚᱱ ᱫᱟᱬᱟ ᱞᱮᱜᱮ᱾ ᱱᱚᱣᱟ ᱱᱤᱛᱚᱜ ᱧᱮᱞ ᱯᱮ, ᱱᱚᱣᱟ ᱡᱟᱝ ᱞᱮᱠᱟ ᱧᱮᱞᱚᱜ ᱠᱟᱱᱟ, ᱡᱟᱦᱟᱸ ᱫᱚ ᱡᱟᱝ ᱨᱮᱱᱟᱜ ᱪᱮᱫ ᱪᱤᱛᱟᱹᱨ ᱠᱚ ᱵᱮᱱᱟᱣ ᱠᱟᱫᱟ᱾ ᱫᱮᱞᱟ ᱱᱤᱛᱚᱜ ᱫᱚ ᱥᱩᱨ ᱠᱟᱛᱮ ᱵᱚᱱ ᱧᱮᱞᱟ ᱚᱱᱟ ᱪᱮᱫ ᱠᱚ ᱵᱮᱱᱟᱣ ᱠᱟᱫᱟ᱾ ᱟᱨ ᱡᱟᱝ ᱞᱮᱠᱟ ᱧᱮᱞᱚᱜ ᱠᱟᱱᱟ᱾ ᱛᱚ ᱴᱷᱤᱠ ᱜᱮᱭᱟ, ᱫᱮᱞᱟ ᱵᱚᱱ ᱧᱮᱞ ᱞᱮᱜᱮ᱾ ᱦᱟᱱᱮ ᱧᱮᱞᱚᱜ ᱠᱟᱱ᱾ वही हाल है। हल्की चाय लीजिए, हल्की दूध लीजिए, चाय लीजिए, इसी के चलते थे आप। ना ये लोग रहेगा यहाँ। ᱱᱚᱜᱼᱚᱭ ᱧᱮᱞ ᱯᱮ, ᱱᱚᱣᱟ ᱫᱚ ᱥᱳᱞᱟᱨ ᱞᱟᱜᱟᱣ ᱢᱮᱱᱟᱜᱼᱟ᱾ ᱟᱨ ᱱᱚᱸᱰᱮ ᱠᱷᱚᱡ ᱜᱮ, ᱱᱚᱸᱰᱮᱱᱟᱜ ᱱᱚᱣᱟ ᱯᱟᱨᱠ ᱨᱮᱱᱟᱜ ᱫᱚ ᱵᱩᱡᱷᱟᱹᱜ ᱠᱟᱱᱟ, ᱪᱮᱫ ᱠᱚ ᱢᱮᱱᱟ, ᱡᱟᱦᱟᱸ ᱥᱳᱞᱟᱨ ᱛᱮ ᱫᱟᱜ ᱠᱚ ᱥᱮ ᱞᱟᱭᱤᱴ ᱠᱚ ᱮᱢᱟᱱ ᱛᱮᱱᱟᱜ ᱠᱟᱡᱽ ᱦᱩᱭᱩᱜ ᱠᱟᱱᱟ᱾ ᱛᱚ ᱧᱮᱞ ᱫᱟᱲᱮᱭᱟᱜ ᱯᱮ ᱱᱚᱜᱼᱚᱭ, ᱟᱨ ᱦᱟᱱᱛᱮ ᱨᱮ ᱩᱱᱤ ᱦᱚᱲᱮ ᱠᱟᱹᱢᱤᱭᱮᱫ ᱠᱟᱱᱟ, ᱪᱷᱟᱴᱮᱫ ᱠᱟᱱᱟᱭ ᱚᱱᱟ ᱫᱟᱨᱮ ᱠᱚ᱾ ᱛᱚ ᱧᱮᱞᱛᱮ ᱟᱹᱰᱤ ᱵᱮᱥ ᱧᱮᱞᱚᱜ ᱠᱟᱱᱟ᱾ ᱟᱨ ᱱᱚᱜᱼᱚᱭ ᱧᱮᱞ ᱛᱟᱵᱚᱱ ᱯᱮ, ᱧᱮᱞ ᱛᱮᱜᱮ ᱛᱟᱦᱮᱱ ᱛᱟᱵᱚᱱ ᱯᱮ᱾ ᱟᱨ ᱡᱟᱹᱥᱛᱤ ᱫᱚ ᱦᱟᱸᱜ ᱵᱟᱹᱧ ᱨᱚᱲᱟ, ᱢᱮᱱᱠᱷᱟᱱ ᱤᱧ ᱫᱮᱠᱷᱟᱣ ᱟᱵᱚᱱᱟ ᱡᱟᱹᱥᱛᱤ᱾ ᱨᱚᱲ ᱫᱚ ᱦᱟᱸᱜ ᱟᱹᱰᱤ ᱠᱚᱢᱤᱧ ᱨᱚᱲᱟ᱾ ᱛᱚ ᱧᱮᱞ ᱛᱮᱜᱮ ᱛᱟᱦᱮᱱ ᱛᱟᱵᱚᱱ ᱯᱮ᱾ ᱱᱚᱜᱼᱚᱭ ᱧᱮᱞ ᱯᱮ ᱪᱮᱫ ᱞᱮᱠᱟ ᱧᱮᱞᱚᱜ ᱠᱟᱱᱟ ᱟᱨ ᱛᱤᱱᱟᱹᱜ ᱪᱚᱨᱚᱠ ᱟᱹᱭᱠᱟᱹᱜ ᱠᱟᱱᱟ, ᱛᱤᱱᱟᱹᱜ ᱡᱤᱭᱟᱹᱲ ᱵᱩᱡᱷᱟᱹᱜ ᱠᱟᱱᱟ᱾ ᱚᱱᱟ ᱫᱚ ᱟᱨ ᱱᱚᱰᱮ ᱡᱟᱦᱟᱸᱭ ᱦᱤᱡᱩᱜᱼᱟ, ᱧᱮᱞ ᱛᱮᱢᱟ ᱪᱚᱨᱚᱠ ᱜᱮ ᱧᱮᱞᱚᱜ ᱠᱟᱱ, ᱡᱤᱭᱟᱹᱲ ᱜᱮ ᱧᱮᱞᱚᱜ ᱠᱟᱱᱟ᱾ ᱟᱨ ᱡᱟᱦᱟᱸᱭ ᱱᱚᱰᱮ ᱦᱮᱡ ᱠᱟᱛᱮ ᱧᱮᱞᱟ, ᱡᱮᱨᱚᱠᱚᱢ ᱤᱧ ᱦᱮᱡ ᱠᱟᱱᱟ ᱟᱨ ᱱᱚᱜᱼᱚᱭ ᱧᱮᱞᱮᱫ ᱠᱟᱱᱟ, ᱟᱹᱰᱤ ᱵᱮᱥ᱾ ᱛᱚ ᱱᱚᱰᱮ ᱦᱮᱡ ᱠᱟᱛᱮ ᱫᱚ ᱟᱨᱚ ᱢᱚᱱᱮ ᱡᱤᱣᱤ ᱨᱟᱹᱥᱠᱟᱹ ᱟᱹᱭᱠᱟᱹᱜᱼᱟ᱾ ᱚᱱᱟ ᱤᱭᱟᱹᱛᱮ ᱱᱚᱰᱮ ᱦᱮᱡ ᱠᱟᱛᱮ ᱟᱹᱰᱤ ᱜᱮ ᱟᱹᱰᱤ ᱥᱚᱨᱮᱥ, ᱟᱹᱰᱤ ᱯᱷᱮᱱᱴᱟᱥᱴᱤᱠ ᱵᱩᱡᱷᱟᱹᱜ ᱠᱟᱱᱟ᱾ बाबू जाएगा, उसका थोड़ा सा अपना बुक में देखो ना। ᱚᱸᱰᱮᱱᱟᱜ ᱡᱩᱵᱽᱞᱤ ᱯᱟᱨᱠ ᱢᱟᱧ ᱧᱮᱞ ᱠᱮᱫ ᱡᱟᱦᱟᱸ ᱞᱮᱠᱟ ᱜᱮ, ᱜᱚᱴᱟ ᱜᱤᱧ ᱫᱟᱬᱟ ᱠᱮᱜᱼᱟ ᱟᱨ ᱜᱚᱴᱟ ᱜᱤᱧ ᱫᱟᱬᱟ ᱯᱩᱨᱟᱹᱣ ᱠᱮᱜᱼᱟ᱾ ᱟᱨ ᱧᱮᱞᱮᱫ ᱠᱟᱹᱱᱟᱹᱧ ᱱᱤᱛᱚᱜ ᱡᱩᱧ ᱧᱮᱞ ᱟᱹᱜᱩ ᱞᱟᱹᱜᱤᱫ, ᱡᱟᱦᱟᱸ ᱫᱚᱵᱚᱱ ᱢᱮᱛᱟᱜ ᱠᱟᱱᱟ, ᱤᱝᱞᱤᱥ ᱛᱮᱠᱚ ᱢᱮᱛᱟᱜ ᱠᱟᱱᱟ ᱡᱩ, ᱟᱨ ᱦᱚᱲ ᱛᱮᱫᱚ ᱥᱮ ᱫᱤᱠᱩ ᱛᱮᱠᱚ ᱢᱮᱛᱟᱜ ᱠᱟᱱᱟ ᱪᱤᱲᱤᱭᱟᱜᱷᱚᱨ, ᱡᱟᱦᱟᱸ ᱫᱚ ᱪᱮᱬᱮ ᱪᱤᱯᱨᱩ ᱠᱚᱣᱟᱜ ᱚᱲᱟᱜ ᱥᱮ ᱟᱹᱥᱩᱞ ᱡᱟᱭᱜᱟ᱾ ᱛᱚ ᱚᱸᱰᱮ ᱜᱮ ᱱᱤᱛᱚᱜ ᱤᱧ ᱢᱚᱦᱰᱟᱣ ᱠᱟᱫᱟ᱾ ᱟᱨ ᱫᱮᱞᱟᱝ ᱵᱚᱱ ᱪᱟᱞᱟᱜ ᱠᱟᱱᱟ, ᱛᱤᱱᱟᱹᱜ ᱥᱟᱺᱜᱤᱧ ᱨᱮ ᱢᱮᱱᱟᱜᱼᱟ ᱟᱨ ᱛᱤᱱᱟᱹᱜ, ᱫᱮᱞᱟᱝ ᱵᱚᱱ ᱪᱟᱞᱟᱣ ᱞᱮᱱ ᱜᱮ᱾ ᱱᱚᱰᱮ ᱯᱮ ᱧᱮᱞᱮᱫ ᱠᱟᱱ, ᱱᱚᱣᱟ ᱫᱚ ᱡᱩᱵᱽᱞᱤ ᱯᱟᱨᱠ ᱨᱮᱱᱟᱜ ᱜᱟᱹᱰᱭᱟᱹ ᱠᱟᱱᱟ, ᱡᱟᱦᱟᱸ ᱫᱚ ᱟᱹᱰᱤ ᱞᱟᱹᱴᱩ ᱢᱮᱱᱟᱜᱼᱟ᱾ ᱦᱟᱱᱛᱮ ᱨᱮ ᱞᱟᱹᱣᱠᱟᱹ ᱢᱮᱱᱟᱜᱼᱟ, ᱵᱳᱴᱤᱝ ᱢᱮᱱᱟᱜᱼᱟ, ᱡᱟᱦᱟᱸ ᱫᱚ ᱵᱳᱴ ᱠᱟᱛᱮ ᱦᱚᱸᱢ ᱫᱮᱡ ᱫᱟᱲᱮᱭᱟᱜᱼᱟ᱾ ᱟᱨ ᱟᱹᱰᱤ ᱢᱟᱨᱟᱝ ᱛᱮ ᱢᱮᱱᱟᱜᱼᱟ, ᱦᱟᱱᱟ ᱠᱚᱨᱮ ᱫᱟᱜ ᱴᱩᱱᱴᱤᱜ ᱠᱟᱱᱟ, ᱢᱚᱡᱽ ᱜᱮᱠᱚ ᱵᱮᱱᱟᱣ ᱠᱟᱫᱟ ᱴᱩᱱᱴᱤ ᱞᱟᱹᱜᱤᱫ᱾ ᱛᱚ ᱟᱹᱰᱤ ᱵᱮᱥ᱾ ᱛᱚ ᱴᱷᱤᱠ ᱜᱮᱭᱟ, ᱡᱟᱧ ᱩᱫᱩᱜ ᱟᱫ ᱵᱚᱱᱟ ᱤᱱᱟᱹᱜᱮ ᱱᱚᱰᱮ ᱦᱚᱸ᱾ ᱟᱨ ᱵᱚᱱ ᱧᱮᱞᱟ ᱫᱮᱞᱟᱝ ᱪᱤᱲᱤᱭᱟᱜᱷᱚᱨ᱾